मेरा नाम झानो मुर्मू है, मेरा पति का नाम बादल मुर्मू। वो चाईबासा 197 बटालियन पे ड्यूटी पर तैनात थे। अब तक 5 महीने बीत गए, कोई खबर नहीं मिल रही है हम लोग। हम हाथ जोड़ के रिक्वेस्ट करते हैं कि वो जहाँ कहीं भी है, प्लीज उनको सर्च कीजिए। ᱡᱚᱦᱟᱨ ᱜᱮ ᱥᱟᱱᱟᱢ ᱠᱚ, ᱟᱯᱮ ᱠᱚᱣᱟᱜ ᱢᱳᱥᱴ welcome ᱢᱮᱱᱟᱜᱼᱟ᱾ ᱤᱧ ᱜᱮ ᱟᱨ ᱠᱮ ᱵᱚᱭ, ᱟᱨ ᱯᱮ ᱧᱮᱞ ᱮᱫᱟ ᱟᱨ ᱠᱮ ᱵᱚᱭ ᱥᱴᱟᱨ ᱤᱭᱩᱴᱩᱵᱽ ᱪᱮᱱᱮᱞ᱾ ᱟᱨ ᱜᱟᱛᱮ ᱠᱚ, ᱟᱹᱰᱤ ᱡᱟᱹᱥᱛᱤ ᱢᱤᱫᱴᱮᱱ ᱵᱷᱤᱰᱤᱭᱳ ᱵᱷᱟᱭᱨᱟᱞᱚᱜ ᱠᱟᱱᱟ, ᱡᱟᱦᱟᱸ ᱫᱚ ᱵᱟᱫᱚᱞ ᱢᱩᱨᱢᱩ, ᱵᱟᱫᱚᱞ ᱢᱩᱨᱢᱩ, ᱵᱟᱫᱚᱞ ᱢᱩᱨᱢᱩ ᱟᱹᱠᱷᱤᱨ ᱚᱠᱚᱭ ᱠᱟᱱᱟᱭ? ᱛᱚᱵᱮ ᱱᱚᱣᱟ ᱵᱷᱤᱰᱤᱭᱳ ᱨᱮ ᱡᱚᱛᱚ ᱡᱟᱱᱠᱟᱨᱤᱧ ᱮᱢᱟ ᱯᱮᱭᱟ᱾ ᱵᱷᱤᱰᱤᱭᱳ ᱮᱦᱚᱵ ᱠᱷᱚᱱ ᱢᱩᱪᱟᱹᱫ ᱧᱮᱞ ᱯᱮ, ᱟᱨ ᱡᱟᱦᱟᱸᱭ ᱠᱚ ᱪᱮᱱᱮᱞ ᱨᱮ ᱯᱟᱹᱦᱤᱞ ᱵᱟᱨ ᱯᱮ ᱡᱩᱲᱟᱹᱣ ᱠᱟᱱ ᱠᱷᱟᱱ, ᱩᱱᱠᱩ ᱪᱮᱱᱮᱞ ᱥᱟᱵᱥᱠᱨᱟᱭᱤᱵ ᱛᱟᱵᱚᱱ ᱯᱮ᱾ ᱛᱚ ᱜᱟᱛᱮ ᱠᱚᱧ ᱵᱟᱲᱟᱭ ᱦᱚᱪᱚ ᱯᱮᱭᱟ, ᱵᱟᱫᱚᱞ ᱢᱩᱨᱢᱩ ᱫᱚ ᱢᱤᱫᱴᱮᱱ CRPF ᱠᱟᱱᱟᱭ, ᱱᱚᱡᱣᱟᱱ, ᱡᱟ ᱤᱱᱰᱤᱭᱟᱱ ᱟᱨᱢᱤ ᱠᱟᱱᱟᱭ᱾ ᱟᱨ ᱵᱟᱲᱟᱭ ᱦᱚᱪᱚ ᱯᱮᱭᱟ, ᱩᱱᱤ ᱫᱚ ᱢᱤᱫᱴᱮᱱ CRPF ᱠᱟᱱᱟᱭ᱾ ᱟᱨ 6 ᱡᱟᱱᱩᱣᱟᱨᱤ ᱦᱤᱞᱳᱜ ᱩᱱᱤ ᱚᱲᱟᱜ ᱨᱮᱜᱮ ᱛᱟᱦᱮᱸ ᱠᱟᱱᱟ, ᱟᱨ ᱰᱤᱭᱩᱴᱤ ᱠᱷᱚᱱ ᱪᱷᱩᱴᱤ ᱛᱟᱦᱮᱸ ᱞᱮᱱᱟ, ᱪᱷᱩᱴᱤ ᱛᱟᱦᱮᱸ ᱞᱮᱱ ᱛᱟᱭᱟ, ᱛᱚ ᱚᱲᱟᱜ ᱨᱮᱜᱮ ᱛᱟᱦᱮᱸ ᱞᱮᱱᱟ᱾ ᱟᱪᱟᱱᱟᱠ ᱢᱤᱫᱴᱮᱱ ᱠᱚᱞ ᱦᱮᱡ ᱟᱫᱮᱭᱟ, ᱚᱠᱚᱭᱟᱜ ᱠᱚᱞ ᱦᱮᱡ ᱟᱫᱮᱭᱟ ᱵᱟᱝ ᱦᱮᱡ ᱟᱫᱮᱭᱟ, ᱯᱷᱩᱞ ᱚᱱᱟ ᱰᱤᱴᱮᱞᱥ ᱫᱚ ᱵᱟᱠᱚ ᱞᱟᱹᱭᱫᱟ ᱡᱚᱛᱚ ᱦᱚᱲ᱾ ᱛᱚ ᱟᱪᱟᱱᱟᱠ ᱢᱤᱫᱴᱮᱱ ᱠᱚᱞ ᱦᱮᱡ ᱟᱫᱮᱭᱟ, ᱢᱮᱱᱫᱟᱭ, ᱟᱨ ᱚᱲᱟᱜ ᱨᱮ ᱯᱷᱳᱱ ᱠᱮᱫᱟ, ᱢᱮᱱᱫᱟ ᱤᱧ ᱫᱚ ᱯᱷᱳᱱ ᱦᱮᱡ ᱟᱹᱫᱤᱧᱟ᱾ ᱤᱱᱟᱹ ᱠᱤ ᱵᱟᱫ 6 ᱡᱟᱱᱩᱣᱟᱨᱤ ᱦᱤᱞᱳᱜ ᱥᱟᱨᱡᱚᱢ ᱵᱩᱨᱩ ᱥᱮᱱ ᱩᱱᱤ ᱪᱟᱞᱟᱣ ᱮᱱᱟ, ᱢᱮᱱᱫᱟᱭ ᱤᱧ ᱫᱚ ᱥᱟᱨᱡᱚᱢ ᱵᱩᱨᱩ ᱥᱩᱨ ᱥᱮᱫ ᱤᱧ ᱪᱟᱞᱟᱜ ᱠᱟᱱᱟ, ᱚᱱᱛᱮ ᱨᱮ ᱧᱮᱞ ᱟᱹᱜᱩ ᱞᱟᱹᱜᱤᱫ᱾ ᱢᱤᱫᱴᱮᱱ FZ ᱜᱟᱹᱰᱤ ᱛᱟᱦᱮᱸ ᱞᱮᱱ ᱛᱟᱭᱟ, FZ ᱜᱟᱹᱰᱤ ᱱᱤᱭᱮ ᱥᱟᱨᱡᱚᱢ ᱵᱤᱨ ᱛᱟᱞᱟᱛᱮᱭ ᱪᱟᱞᱟᱣ ᱮᱱᱟ᱾ ᱮᱱ ᱦᱤᱞᱳᱜ ᱠᱷᱚᱱ ᱩᱱᱤ ᱦᱚᱸ ᱞᱟᱯᱟᱛᱟ ᱠᱟᱫᱮᱭᱟ᱾ ᱟᱨ ᱱᱤᱛ ᱵᱟᱰᱟᱭ ᱧᱟᱢᱚᱜ ᱠᱟᱱᱟ ᱡᱮ ᱩᱱᱤ ᱵᱟᱫᱚᱞ ᱢᱩᱨᱢᱩ, ᱟᱭᱢᱟ ᱦᱚᱲ ᱠᱚ ᱞᱟᱹᱭᱫᱟ ᱥᱮ ᱟᱠᱚ CRPF ᱱᱚᱡᱟᱵᱟᱱ ᱠᱚᱜᱮ ᱟᱭᱢᱟ ᱦᱚᱲ ᱠᱚ ᱞᱟᱹᱭᱫᱟ ᱢᱤᱫᱴᱮᱱ ᱠᱩᱲᱤ ᱥᱟᱛᱮ ᱟᱹᱰᱤ ᱠᱟᱯᱷᱤ ᱵᱟᱛ ᱮᱫ ᱠᱟᱱ ᱛᱟᱦᱮᱸᱜᱼᱟ, ᱟᱹᱰᱤ ᱠᱟᱯᱷᱤ ᱯᱷᱳᱱᱮᱫ ᱠᱟᱱ ᱛᱟᱦᱮᱸᱜᱼᱟ, ᱨᱚᱯᱚᱲ ᱠᱟᱱ ᱛᱟᱦᱮᱸᱜᱼᱟ ᱢᱤᱫᱴᱮᱱ ᱠᱩᱲᱤ ᱥᱟᱛᱮ, ᱟᱠᱚᱣᱟᱜ ᱰᱤᱭᱩᱴᱤ ᱯᱚᱫᱽ ᱨᱮᱜᱮ ᱛᱟᱦᱮᱸ ᱠᱟᱱᱟ ᱩᱱᱤ ᱦᱚᱸ᱾ ᱛᱚ ᱩᱱᱤ ᱦᱚᱸ 6 ᱡᱟᱱᱩᱣᱟᱨᱤ ᱦᱤᱞᱳᱜ ᱦᱚᱸ ᱞᱟᱯᱟᱛᱟᱣ ᱠᱟᱱᱟᱭ, ᱩᱱᱤ ᱦᱚᱸ ᱵᱟᱹᱱᱩᱭ ᱠᱟᱫᱮᱭᱟ᱾ ᱢᱚᱛᱞᱚᱵ ᱱᱚᱰᱮ ᱥᱟᱯᱷᱟ ᱥᱟᱯᱷᱟ ᱵᱟᱰᱟᱭ ᱧᱟᱢᱚᱜ ᱠᱟᱱᱟ ᱵᱟᱫᱚᱞ ᱢᱩᱨᱢᱩ ᱫᱚ ᱵᱟᱠᱚ ᱱᱟᱠᱥᱟᱞᱤᱭᱟᱜ ᱠᱟᱵᱽᱡᱟ ᱨᱮᱫᱚ ᱵᱟᱹᱱᱩᱭ ᱠᱟᱫᱮᱭᱟ᱾ ᱢᱚᱛᱞᱚᱵ ᱵᱟᱫᱚᱞ ᱢᱩᱨᱢᱩ ᱫᱚ ᱥᱟᱹᱨᱤ ᱥᱟᱹᱨᱤ ᱟᱡᱨᱮᱱ ᱫᱩᱞᱟᱹᱲ ᱥᱮᱫ ᱛᱮ ᱵᱟᱝᱞᱟᱫᱮᱥ, ᱱᱮᱯᱟᱞ, ᱵᱷᱩᱴᱟᱱ ᱯᱟᱥᱮᱡ ᱚᱱᱟ ᱠᱚᱨᱮ ᱯᱟᱥᱮᱡ ᱟᱺᱜᱤᱨ ᱠᱟᱱᱟ᱾ ᱱᱤᱛ ᱦᱟᱹᱵᱤᱡ ᱛᱮ ᱵᱟᱰᱟᱭ ᱧᱟᱢᱚᱜ ᱠᱟᱱᱟ ᱯᱟᱥᱮᱡ, ᱟᱨ ᱥᱟᱹᱨᱤ ᱜᱮ ᱵᱟᱰᱟᱭ ᱧᱟᱢᱚᱜ ᱠᱟᱱ ᱜᱮᱭᱟ ᱯᱟᱥᱮᱡ᱾ ᱟᱭᱢᱟ ᱦᱚᱲ ᱠᱚ ᱞᱟᱹᱭᱫᱟ ᱛᱚ ᱡᱚᱠᱷᱚᱱ ᱩᱱᱤ ᱠᱩᱲᱤ ᱞᱟᱯᱟᱛᱟᱭᱮᱱᱟ, ᱛᱚ ᱦᱩᱫᱤᱥ ᱯᱮ ᱟᱯᱮ ᱢᱮᱱᱛᱮ, ᱩᱱᱤ ᱥᱟᱛᱮ ᱥᱮ ᱟᱨᱦᱚᱸ ᱱᱚᱡᱟᱣᱟᱱ ᱠᱚ ᱛᱟᱦᱮᱸ ᱞᱮᱱᱟ, ᱩᱱᱤ ᱠᱩᱲᱤ ᱥᱟᱛᱮ ᱟᱨᱦᱚᱸ ᱠᱚ ᱛᱚ ᱛᱟᱦᱮᱸ ᱠᱟᱱᱟ, ᱩᱱᱠᱩ ᱦᱚᱸ ᱪᱮᱫᱟᱜ ᱵᱟᱠᱚ ᱥᱟᱭᱤᱰ ᱞᱮᱱᱟ ᱥᱮ ᱥᱟᱭᱤᱰ ᱞᱮᱱ ᱠᱷᱟᱡ ᱠᱚ ᱧᱟᱢ ᱠᱚᱜᱼᱟ ᱠᱚ᱾ ᱛᱚ ᱠᱟᱯᱷᱤ ᱥᱟᱨᱤ ᱵᱷᱤᱰᱤᱭᱳᱧ ᱧᱮᱞ ᱠᱮᱫᱟ, ᱵᱷᱤᱰᱤᱭᱳ ᱥᱟᱨᱪ ᱨᱤᱥᱟᱨᱪ ᱠᱟᱛᱮ ᱟᱠᱚ ᱚᱲᱟᱜ ᱨᱮᱦᱚᱸ ᱠᱟᱯᱷᱤ ᱥᱟᱨᱤ ᱠᱚ ᱢᱮᱱᱫᱟ ᱡᱮ ᱱᱟᱠᱥᱟᱞᱤᱭᱟᱜ ᱠᱟᱵᱽᱡᱟ ᱨᱮ ᱦᱮᱱᱟᱭ ᱠᱟᱫᱮᱭᱟ, ᱱᱟᱠᱥᱟᱞᱤ ᱠᱚ, ᱱᱟᱠᱥᱟᱞᱟᱭᱤᱴ ᱠᱚ ᱧᱮᱞ ᱤᱫᱤᱭᱟ᱾ ᱵᱟᱴ ᱛᱤᱱᱟᱹᱜ ᱥᱟᱹᱨᱤ ᱠᱟᱱᱟ ᱵᱟᱝ ᱥᱟᱹᱨᱤ ᱠᱟᱱᱟ, ᱛᱚ ᱯᱟᱨᱴ ᱱᱚᱣᱟ ᱜᱮ ᱟᱯᱮ ᱨᱤᱥᱟᱨᱪ ᱠᱟᱛᱮ ᱢᱤᱫ ᱫᱷᱟᱣ ᱧᱮᱞ ᱯᱮ ᱤᱭᱩᱴᱩᱵᱽ ᱨᱮ, ᱟᱨ ᱛᱤᱱᱟᱹᱜ ᱥᱟᱹᱨᱤᱭᱟ ᱵᱟᱝ ᱥᱟᱹᱨᱤᱭᱟ᱾ ᱤᱧ ᱫᱚ ᱯᱟᱥᱮᱡ ᱦᱩᱫᱤᱥᱚᱜ ᱠᱟᱹᱱᱟᱹᱧ ᱯᱟᱥᱮᱡ ᱩᱱᱤ ᱫᱚ ᱵᱟᱠᱚ ᱠᱟᱵᱽᱡᱟᱣ ᱠᱟᱫᱮᱭᱟ ᱥᱮ ᱵᱟᱭ ᱜᱚᱡ ᱠᱟᱱᱟ ᱟᱡᱨᱮᱱ ᱫᱩᱞᱟᱹᱲᱤᱭᱟᱹ ᱛᱮ᱾ ᱚᱠᱟ ᱨᱮᱪᱚ ᱟᱺᱜᱤᱨ ᱟᱠᱟᱱᱟ᱾ ᱱᱤᱛ ᱦᱟᱹᱵᱤᱡ ᱛᱮ ᱱᱚᱣᱟ ᱜᱮ ᱤᱧ ᱫᱚᱧ ᱵᱟᱰᱟᱭ ᱧᱟᱢ ᱠᱟᱫᱟ᱾ ᱟᱨ ᱡᱟᱵ ᱜᱮ ᱦᱟᱸᱜ ᱤᱧ ᱨᱤᱥᱟᱨᱪ ᱠᱟᱛᱮ ᱵᱷᱤᱰᱤᱭᱳ ᱧᱟᱢ ᱞᱮᱠᱷᱟᱱ ᱥᱮ ᱵᱷᱤᱰᱤᱭᱳ ᱟᱯᱰᱮᱴ ᱡᱩᱫᱤᱧ ᱧᱟᱢ ᱞᱮᱠᱷᱟᱱ, ᱱᱚᱣᱟ ᱟᱨ ᱠᱮ ᱵᱚᱭ ᱥᱴᱟᱨ ᱤᱭᱩᱴᱩᱵᱽ ᱪᱮᱱᱮᱞ ᱨᱮᱜᱮ ᱟᱯᱮ ᱟᱯᱰᱮᱴ ᱠᱟᱛᱮᱧ ᱵᱟᱲᱟᱭ ᱦᱚᱪᱚ ᱯᱮᱭᱟ᱾ ᱥᱟᱛᱷᱮ ᱥᱟᱛᱷᱮ ᱟᱯᱰᱮᱴ ᱦᱚᱸᱧ ᱮᱢᱟ ᱯᱮᱭᱟ ᱡᱮ ᱦᱮᱸ, ᱵᱟᱫᱚᱞ ᱢᱩᱨᱢᱩ ᱦᱮᱡ ᱮᱱᱟᱭ ᱥᱮ ᱵᱟᱫᱚᱞ ᱢᱩᱨᱢᱩ ᱧᱟᱢ ᱠᱮᱫᱮᱭᱟ ᱠᱚ᱾ ᱵᱟᱴ ᱱᱚᱣᱟᱛᱮ ᱤᱧ ᱥᱟᱨᱦᱟᱣᱤᱧ ᱵᱟᱲᱟᱭ ᱦᱚᱪᱚᱭᱮᱫ ᱯᱮᱭᱟ, ᱵᱟᱫᱚᱞ ᱢᱩᱨᱢᱩ ᱯᱟᱥᱮᱡ ᱢᱮᱱᱟᱭ ᱜᱮᱭᱟ, ᱡᱤᱣᱮᱫ ᱢᱮᱱᱟᱭ ᱜᱮᱭᱟ᱾ ᱰᱟᱹᱨ ᱟᱞᱚᱯᱮ ᱦᱟᱛᱟᱣᱟ ᱥᱮ ᱟᱞᱚᱯᱮ ᱵᱚᱛᱚᱨᱚᱜᱼᱟ᱾ ᱵᱟᱫᱚᱞ ᱢᱩᱨᱢᱩ ᱢᱮᱱᱟᱭᱟ, ᱡᱟᱦᱟᱸ ᱨᱮᱜᱮ ᱢᱮᱱᱟᱭ ᱛᱟᱵᱚᱱᱟ, ᱵᱟᱫᱚᱞ ᱢᱩᱨᱢᱩ ᱢᱤᱫᱴᱮᱱ ᱦᱟᱡᱤᱨ᱾ ᱟᱨ ᱱᱤᱭᱟᱹ ᱢᱤᱫᱴᱮᱱ ᱞᱟᱵᱷ ᱦᱟᱛᱟᱣ ᱠᱟᱱᱟ, ᱡᱮᱦᱮᱛᱩ ᱤᱧ ᱢᱮᱱᱟ ᱯᱩᱞᱤᱥ ᱥᱮ CRPF ᱱᱚᱣᱟ ᱡᱟᱣᱟᱱ ᱦᱚᱸ ᱡᱚᱠᱷᱚᱱ ᱟᱠᱚ ᱚᱲᱟᱜ ᱨᱮᱱ FIR ᱠᱚ ᱪᱟᱞᱟᱜ ᱠᱟᱱᱟ, FIR ᱵᱟᱠᱚ ᱦᱟᱛᱟᱣᱮᱫ ᱠᱟᱱᱟ, ᱱᱚᱣᱟ ᱫᱚ ᱡᱟᱹᱨᱩᱲ ᱠᱟᱱᱟ ᱡᱮ FIR ᱩᱱᱠᱩ ᱦᱟᱛᱟᱣ ᱫᱚᱨᱠᱟᱨ ᱛᱟᱠᱚ, FIR ᱠᱚ ᱩᱱᱠᱩ ᱥᱟᱵ ᱢᱟ, ᱛᱚᱞᱟᱥ ᱠᱚ ᱦᱟᱛᱟᱣ ᱢᱟ, ᱵᱟᱫᱚᱞ ᱢᱩᱨᱢᱩ ᱚᱠᱟᱨᱮ ᱢᱮᱱᱟᱭ ᱠᱟᱫᱮᱭᱟ, ᱟᱡ ᱨᱮᱱ ᱫᱩᱞᱟᱹᱲᱤ ᱥᱮᱫ ᱛᱟᱦᱮᱸ ᱦᱚᱪᱚ ᱜᱮ ᱥᱮ ᱡᱟᱦᱟᱸ ᱨᱮ ᱦᱮᱱᱟᱭ, ᱚᱱᱟ ᱛᱚᱞᱟᱥ ᱦᱟᱛᱟᱣ ᱢᱟ᱾ ᱟᱨ ᱡᱟᱦᱟᱸᱭᱴᱟᱜ ᱠᱩᱲᱤᱭ ᱟᱫ ᱠᱟᱱᱟ, ᱫᱟᱭᱟ ᱠᱟᱛᱮ ᱩᱱᱤ ᱴᱷᱮᱱ ᱟᱯᱮ ᱨᱤᱥᱟᱨᱪ ᱯᱮ, ᱩᱱᱠᱩ ᱚᱲᱟᱜ ᱨᱮᱱ ᱯᱷᱮᱢᱮᱞᱤ ᱠᱚ ᱨᱤᱥᱟᱨᱪ ᱠᱚᱯᱮ ᱡᱮ ᱩᱱᱠᱩ ᱨᱮᱱ ᱠᱩᱲᱤ ᱚᱠᱟᱭ ᱪᱟᱞᱟᱣ ᱠᱟᱱᱟ, ᱩᱱᱠᱩ ᱨᱮᱱ ᱠᱩᱲᱤ ᱮᱱᱦᱤᱞᱳᱜ ᱚᱠᱟᱛᱮ ᱪᱟᱞᱟᱣ ᱞᱮᱱᱟ, ᱚᱠᱟᱛᱮ ᱵᱟᱝ᱾ ᱛᱚᱵᱮ ᱜᱮ ᱵᱟᱰᱟᱭ ᱧᱟᱢᱚᱜᱼᱟ ᱡᱮ ᱵᱟᱫᱚᱞ ᱢᱩᱨᱢᱩ ᱟᱨ ᱩᱱᱤ ᱠᱩᱲᱤ ᱫᱚ ᱥᱟᱹᱦᱤ ᱠᱤᱱ ᱟᱺᱜᱤᱨ ᱠᱟᱱᱟ ᱥᱮ ᱵᱟᱫᱚᱞ ᱢᱩᱨᱢᱩ ᱫᱚ ᱥᱟᱹᱨᱤᱜᱮ ᱵᱟᱜᱟᱱ ᱨᱮ ᱥᱟᱨᱡᱚᱢ ᱵᱤᱨ ᱛᱟᱞᱟᱨᱮ ᱱᱟᱠᱥᱟᱞᱤᱭᱟᱜ ᱠᱟᱵᱽᱡᱟ ᱨᱮ ᱢᱮᱱᱟᱭ ᱠᱟᱫᱮᱭᱟ᱾ ᱱᱚᱰᱮ ᱜᱮ ᱵᱟᱰᱟᱭ ᱧᱟᱢᱚᱜᱼᱟ᱾ ᱢᱮᱱ ᱠᱟᱛᱷᱟ ᱫᱚ ᱱᱚᱣᱟ ᱠᱟᱱᱟ, ᱡᱟᱦᱟᱸᱭ ᱠᱩᱲᱤ 6 ᱡᱟᱱᱩᱣᱟᱨᱤ ᱞᱮ ᱟᱫ ᱠᱟᱱᱟ, ᱩᱱᱤ ᱠᱩᱲᱤᱭᱟᱜ ᱚᱲᱟᱜ ᱨᱮ ᱨᱤᱥᱟᱨᱪ ᱯᱮ, ᱛᱚᱵᱮ ᱜᱮ ᱵᱟᱫᱚᱞ ᱢᱩᱨᱢᱩ ᱨᱮᱱᱟᱜ ᱞᱟᱯᱟᱛᱟ ᱯᱮ ᱧᱟᱢ ᱛᱟᱭᱟ, ᱟᱨ ᱵᱟᱠᱷᱟᱡ ᱫᱚ ᱞᱟᱯᱟᱛᱟ ᱧᱟᱢ ᱫᱚ ᱟᱹᱰᱤ ᱢᱩᱥᱠᱤᱞ ᱧᱚᱜ ᱜᱮᱭᱟ᱾ ᱛᱚ ᱢᱟ ᱛᱚᱵᱮ ᱱᱤᱱᱟᱹᱜ ᱜᱟᱱ ᱟᱯᱰᱮᱴ ᱵᱟᱲᱟᱭ ᱧᱚᱜ ᱛᱮᱜᱮᱧ ᱵᱟᱲᱟᱭ ᱦᱚᱪᱚᱭᱮᱫ ᱯᱮ᱾ ᱢᱟ ᱛᱚᱵᱮ ᱮᱱᱠᱷᱟᱱ᱾